ᱩᱱᱠᱩ ᱢᱟᱭᱟᱢ ᱠᱚ ᱮᱢ ᱠᱟᱛᱮ ᱟᱭᱢᱟ ᱞᱮᱠᱟᱱ ᱠᱟᱹᱱᱩᱱ ᱵᱮᱵᱚᱥᱛᱷᱟ ᱟᱵᱚ ᱞᱟᱹᱜᱤᱫ ᱠᱚ ᱫᱚᱦᱚ ᱦᱚᱴᱚ ᱠᱟᱫᱟ᱾ ᱛᱤᱨᱮ ᱥᱚᱝᱵᱤᱫᱷᱟᱱ ᱵᱟᱵᱟ ᱵᱷᱤᱢᱨᱟᱣ ᱟᱢᱵᱮᱫᱠᱚᱨ, ᱩᱱᱤ ᱦᱚᱸ ᱢᱤᱫᱴᱮᱡ ᱠᱟᱹᱴᱤᱡ ᱡᱟᱹᱛ ᱠᱷᱚᱱ ᱦᱤᱡᱩᱜ ᱠᱟᱱᱟ, ᱩᱱᱤᱭᱟᱜ ᱵᱚᱱ ᱧᱮᱞ ᱞᱮᱠᱷᱟᱱ ᱟᱹᱰᱤ ᱢᱟᱨᱟᱝ ᱠᱚᱪᱞᱚᱱ ᱨᱮ ᱛᱟᱦᱮᱸ ᱠᱟᱱᱟ, ᱟᱹᱰᱤ ᱢᱩᱥᱠᱤᱞ ᱦᱟᱞᱚᱛ ᱨᱮ᱾ ᱟᱨ ᱩᱱᱟᱹᱜ ᱢᱩᱥᱠᱤᱞ ᱦᱟᱞᱚᱛ ᱨᱮ ᱛᱟᱦᱮᱸ ᱠᱟᱛᱮ ᱨᱮᱦᱚᱸ ᱩᱱᱟᱹᱜ ᱢᱟᱨᱟᱝ ᱫᱟᱲᱮ, ᱩᱱᱟᱹᱜ ᱢᱟᱨᱟᱝ ᱫᱟᱲᱮ ᱫᱚᱦᱚ ᱦᱚᱴᱚ ᱟᱵᱚᱱᱟ᱾ ᱚᱱᱟ ᱠᱚ ᱢᱮᱱ ᱞᱮᱠᱟ, ᱥᱚᱝᱵᱤᱫᱷᱟᱱ ᱠᱷᱚᱱ ᱞᱟᱦᱟᱨᱮ ᱛᱤᱱᱟᱹᱜ ᱞᱟᱹᱲᱦᱟᱹᱭ ᱛᱟᱦᱮᱸ ᱠᱟᱱᱟ, ᱚᱱᱟ ᱫᱚ ᱛᱟᱞᱣᱟᱨ ᱠᱟᱹᱯᱤᱭᱟᱱ ᱛᱮ ᱞᱟᱹᱲᱦᱟᱹᱭ ᱛᱟᱦᱮᱸ ᱠᱟᱱᱟ᱾ ᱢᱮᱱᱠᱷᱟᱱ ᱛᱮᱦᱮᱧ ᱫᱚ ᱟᱵᱚ ᱴᱷᱮᱱ ᱢᱤᱫᱴᱮᱱ ᱟᱹᱰᱤ ᱢᱟᱨᱟᱝ ᱦᱟᱛᱤᱭᱟᱨ ᱢᱮᱱᱟᱜᱼᱟ, ᱚᱠᱟ ᱫᱚ ᱥᱚᱝᱵᱤᱫᱷᱟᱱ ᱵᱚᱱ ᱢᱮᱛᱟᱜ ᱠᱟᱱᱟ᱾ ᱟᱵᱚ ᱥᱟᱱᱛᱟᱞ ᱯᱟᱨᱜᱟᱱᱟ ᱨᱮ ᱟᱹᱫᱤᱵᱟᱹᱥᱤ, ᱚᱱᱟ ᱠᱚ ᱢᱮᱱᱟ ᱟᱵᱚᱣᱟᱜ ᱢᱤᱫᱴᱮᱱ ᱥᱚᱢᱩᱫᱟᱭ ᱠᱟᱱᱟ, ᱯᱚᱨᱤᱵᱟᱨ ᱠᱟᱱ ᱛᱟᱵᱚᱱᱟ, ᱟᱨ ᱢᱤᱫᱴᱮᱡ ᱜᱷᱟᱨᱚᱸᱡᱽ ᱨᱮᱱ ᱦᱚᱲ ᱠᱟᱱᱟ ᱵᱚᱱ᱾ ᱢᱮᱱᱠᱷᱟᱱ ᱛᱮᱦᱮᱧ ᱛᱤᱨᱮ 47 ᱨᱮ ᱟᱡᱟᱫ ᱮᱱᱟ ᱟᱨ 49-50 ᱨᱮ ᱥᱚᱝᱵᱤᱫᱷᱟᱱ ᱞᱟᱹᱜᱩ ᱠᱟᱱᱟ, ᱩᱱ ᱠᱷᱚᱡ ᱟᱵᱚ ᱫᱚ ᱟᱭᱢᱟ ᱞᱮᱠᱟᱱ ᱚᱫᱷᱤᱠᱟᱨ ᱟᱨ ᱟᱭᱢᱟ ᱞᱮᱠᱟᱱ ᱡᱤᱱᱤᱥ ᱛᱮ ᱟᱵᱚ ᱫᱚᱠᱚ ᱥᱟᱭᱤᱰ ᱨᱮᱠᱚ ᱫᱚᱦᱚ ᱤᱫᱤ ᱟᱠᱟᱫ ᱵᱚᱱᱟ᱾ ᱛᱮᱦᱮᱧ ᱮᱢ ᱧᱮᱞ ᱞᱮᱠᱷᱟᱡ ᱟᱵᱚ ᱥᱟᱱᱛᱟᱲ ᱥᱚᱢᱟᱡᱽ ᱨᱮ ᱯᱟᱹᱦᱤᱞ ᱫᱚ ᱚᱞᱚᱜ ᱯᱟᱲᱦᱟᱜ ᱛᱮᱵᱚᱱ ᱠᱚᱢ ᱜᱮᱭᱟ, ᱟᱨ ᱚᱱᱮ ᱠᱚ ᱢᱮᱱᱟ ᱡᱮ ᱦᱚᱲ ᱫᱚ ᱩᱱᱤ ᱜᱮ ᱵᱚᱛᱚᱨᱚᱜᱼᱟ ᱚᱠᱚᱭ ᱫᱚ ᱟᱭᱟᱜ ᱚᱫᱷᱤᱠᱟᱨ ᱵᱟᱭ ᱵᱩᱡᱷᱟᱹᱣ ᱠᱟᱜᱼᱟ᱾ ᱢᱤᱫᱴᱮᱡ ᱦᱟᱹᱛᱤ ᱠᱟᱹᱴᱤᱡ ᱨᱮ ᱡᱩᱫᱤ ᱠᱟᱹᱴᱤᱡ ᱢᱟᱪᱷᱟ ᱥᱤᱠᱲᱤ ᱛᱮᱢ ᱛᱚᱞ ᱠᱟᱭᱟ, ᱟᱫᱚ ᱩᱱᱤ ᱦᱟᱹᱛᱤ ᱵᱟᱹᱭ ᱵᱟᱹᱭ ᱛᱮ ᱞᱟᱹᱴᱩᱜᱼᱟ, ᱟᱨ ᱚᱱᱟ ᱥᱤᱠᱲᱤ ᱨᱮᱭᱟᱜ ᱥᱟᱭᱤᱡ ᱫᱚ ᱤᱱᱟᱹᱜ ᱞᱟᱹᱴᱩ ᱜᱮ ᱛᱟᱦᱮᱱᱟ, ᱢᱮᱱᱠᱷᱟᱱ ᱞᱟᱹᱴᱩ ᱠᱟᱛᱮ ᱚᱱᱟ ᱥᱤᱠᱲᱤ ᱫᱚ ᱵᱟᱭ ᱛᱚᱯᱟᱜᱟ᱾ ᱪᱮᱫᱟᱜ ᱵᱟᱭ ᱛᱚᱯᱟᱜᱟ? ᱪᱮᱫᱟᱜ ᱡᱮ ᱩᱱᱤ ᱫᱚ ᱦᱮᱣᱟᱣ ᱠᱟᱱᱟᱭ, ᱟᱫᱚᱛ ᱵᱮᱱᱟᱣ ᱮᱱ ᱛᱟᱭᱟ ᱡᱮ ᱵᱚᱞᱮ ᱚᱱᱟ ᱥᱤᱠᱲᱤ ᱫᱚ ᱵᱟᱹᱧ ᱛᱚᱯᱟᱜ ᱫᱟᱲᱮᱭᱟᱜᱼᱟ᱾ ᱠᱟᱹᱦᱤ ᱱᱟ ᱠᱟᱹᱦᱤ ᱛᱮᱦᱮᱧ ᱟᱵᱚ ᱟᱹᱫᱤᱵᱟᱹᱥᱤ ᱥᱟᱱᱛᱟᱲ ᱥᱚᱢᱟᱡᱽ ᱨᱮᱦᱚᱸ ᱱᱚᱣᱟ ᱵᱤᱪᱟᱹᱨ ᱪᱟᱞᱟᱜ ᱠᱟᱱ ᱛᱟᱵᱚᱱᱟ ᱡᱮ ᱟᱵᱚ ᱫᱚ ᱵᱟᱵᱚᱱ ᱪᱤᱠᱟ ᱫᱟᱲᱮᱭᱟᱜᱼᱟ᱾ ᱟᱵᱚ ᱫᱚ ᱱᱚᱝᱠᱟᱱ ᱦᱚᱲ ᱠᱟᱱᱟ ᱵᱚᱱ ᱡᱮ ᱚᱠᱟᱴᱟᱜ ᱟᱵᱚ ᱪᱮᱛᱟᱱ ᱨᱮ ᱱᱤᱭᱚᱢ ᱠᱟᱹᱱᱩᱱ ᱠᱚ ᱞᱟᱹᱜᱩᱭᱮᱫᱟ ᱱᱩᱠᱩ ᱡᱩᱰᱤᱥᱤᱭᱟᱞ ᱥᱤᱥᱴᱮᱢ ᱟᱫᱷᱟᱨ ᱛᱮ, ᱚᱱᱟ ᱜᱮᱵᱚᱱ ᱪᱟᱞᱟᱣ ᱵᱟᱛᱟᱣ ᱤᱫᱤᱭᱮᱫᱟ᱾ ᱛᱷᱚᱲᱟ ᱫᱤᱱ ᱞᱟᱦᱟ ᱠᱷᱚᱱ ᱵᱚᱱ ᱧᱮᱞᱮᱫ ᱠᱟᱱ ᱜᱮᱭᱟ, ᱡᱮᱵᱚᱱ ᱢᱮᱱᱟ ᱥᱚᱨᱠᱟᱨ ᱱᱚᱝᱠᱟᱭ ᱢᱮᱱ ᱠᱮᱫᱟ, ᱯᱨᱚᱥᱟᱥᱚᱱ ᱚᱱᱠᱟ ᱜᱮ ᱪᱟᱞᱟᱜ ᱦᱩᱭᱩᱜ ᱛᱟᱵᱚᱱᱟ᱾ ᱢᱮᱱᱠᱷᱟᱱ ᱵᱟᱝ, ᱟᱵᱚᱨᱮᱱ ᱯᱟᱨᱜᱟᱱᱟ ᱵᱟᱵᱟ ᱠᱚ ᱞᱟᱹᱭ ᱠᱮᱫᱟ ᱟᱹᱰᱤ ᱢᱚᱡᱽ, ᱡᱮ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱟᱵᱚ ᱴᱷᱮᱱ ᱢᱮᱱᱟᱜᱼᱟ᱾ ᱟᱵᱚ ᱴᱷᱮᱱ ᱜᱮ ᱚᱱᱮ ᱠᱚ ᱢᱮᱱᱟ ᱱᱤᱛ ᱦᱚᱸ ᱥᱚᱝᱵᱤᱫᱷᱟᱱ ᱟᱫᱷᱟᱨ ᱛᱮᱢ ᱧᱮᱞ ᱞᱮᱠᱷᱟᱱ ᱡᱮ ᱵᱚᱞᱮ ᱯᱟᱸᱪᱣᱤ ᱚᱱᱩᱥᱩᱪᱤ ᱪᱷᱮᱛᱨᱚ ᱫᱚ ᱚᱱᱩᱪᱷᱮᱫ 244 ᱨᱮᱭᱟᱜ 1 ᱨᱮᱠᱚ ᱫᱚᱦᱚ ᱟᱠᱟᱫᱟ, ᱯᱟᱸᱪᱣᱤ ᱟᱨ ᱪᱷᱟᱴᱣᱤ ᱚᱱᱩᱥᱩᱪᱤ ᱪᱷᱮᱛᱨᱚ, ᱡᱮ ᱛᱤᱱᱟᱹᱜ ᱟᱹᱫᱤᱵᱟᱹᱥᱤ ᱵᱚᱦᱩᱞ ᱪᱷᱮᱛᱨᱚ ᱢᱮᱱᱟᱜᱼᱟ, ᱚᱱᱟ ᱫᱚ ᱯᱟᱸᱪᱣᱤ ᱚᱱᱩᱥᱩᱪᱤ ᱪᱷᱮᱛᱨᱚ ᱨᱮᱵᱚᱱ ᱫᱚᱦᱚᱭᱟ᱾ ᱤᱧ ᱫᱚ ᱯᱟᱹᱠᱩᱲ ᱡᱮᱞᱟ ᱠᱷᱚᱱ ᱦᱤᱡᱩᱜ ᱠᱟᱱᱛᱮ ᱢᱮᱫ ᱧᱮᱞ ᱠᱟᱱ ᱛᱤᱧᱟᱹ, ᱢᱤᱫ ᱵᱟᱨ ᱟᱹᱛᱩ ᱚᱠᱟᱴᱟᱜ ᱫᱚ ᱯᱤᱭᱳᱨ ᱥᱟᱱᱛᱟᱲ ᱟᱹᱛᱩ ᱛᱟᱦᱮᱸ ᱠᱟᱱᱟ, ᱚᱱᱟ ᱠᱚ ᱟᱹᱛᱩ ᱠᱷᱚᱱ ᱟᱵᱚ ᱥᱟᱱᱛᱟᱲ ᱵᱚᱭᱦᱟ ᱫᱚᱠᱚ ᱟᱫ ᱪᱟᱵᱟᱜ ᱠᱟᱱᱟ᱾ ᱡᱩᱫᱤ ᱱᱚᱣᱟ ᱨᱟᱯᱛᱟᱨ ᱱᱚᱝᱠᱟ ᱜᱮ ᱛᱟᱦᱮᱸ ᱤᱫᱤᱱᱟ, ᱛᱚᱵᱮ ᱜᱮᱨᱮᱱᱴᱤ ᱠᱟᱱᱟ 50 ᱵᱚᱪᱷᱚᱨ, 100 ᱵᱚᱪᱷᱚᱨ, 150 ᱵᱚᱪᱷᱚᱨ, 200 ᱵᱚᱪᱷᱚᱨ ᱵᱟᱫ ᱨᱮ ᱫᱚ ᱥᱟᱱᱛᱟᱲ ᱨᱮᱭᱟᱜ ᱚᱠᱟ ᱡᱚᱱᱥᱚᱝᱠᱷᱭᱟ ᱠᱟᱱ ᱛᱟᱵᱚᱱᱟ, ᱥᱟᱱᱛᱟᱲ ᱨᱮᱭᱟᱜ ᱚᱠᱟᱴᱟᱜ ᱟᱵᱚᱣᱟᱜ ᱥᱚᱢᱩᱫᱟᱭ ᱠᱟᱱ ᱛᱟᱵᱚᱱᱟ, ᱦᱩᱭ ᱫᱟᱲᱮᱭᱟᱜ ᱟᱫᱚᱜ ᱛᱟᱵᱚᱱᱟ᱾ ᱟᱹᱰᱤ ᱢᱟᱨᱟᱝ ᱦᱩᱫᱤᱥ ᱵᱤᱥᱚᱭ ᱨᱮᱭᱟᱜ ᱠᱟᱛᱷᱟ ᱠᱟᱱ ᱜᱮᱭᱟ ᱡᱮ ᱛᱤᱦᱤᱧ ᱡᱩᱫᱤ ᱟᱵᱚ ᱵᱟᱵᱚᱱ ᱦᱩᱫᱤᱥ ᱜᱟᱱᱚᱜᱼᱟ, ᱧᱮᱞ ᱠᱮᱭᱟ ᱵᱚᱱ ᱛᱤᱦᱤᱧ ᱟᱭᱢᱟ ᱞᱮᱠᱟ ᱠᱷᱮᱛᱨᱚ ᱨᱮᱵᱚᱱ ᱦᱟᱹᱴᱤᱧ ᱠᱟᱱᱟ᱾ ᱚᱠᱚᱭ ᱫᱚ ᱚᱱᱮ ᱠᱚ ᱢᱮᱱᱟ ᱯᱟᱨᱴᱤᱣᱟᱫ, ᱯᱟᱨᱴᱤᱣᱟᱫ ᱨᱮᱭᱟᱜ ᱡᱷᱟᱱᱰᱟ ᱠᱚ ᱜᱚᱜ ᱮᱫ ᱠᱟᱱ ᱛᱟᱵᱚᱱᱟ, ᱚᱠᱚᱭ ᱫᱚ ᱫᱷᱚᱨᱚᱢ ᱨᱮᱭᱟᱜ ᱡᱷᱟᱱᱰᱟ ᱠᱚ ᱜᱚᱜ ᱮᱫ ᱠᱟᱱ ᱛᱟᱵᱚᱱᱟ, ᱚᱠᱚᱭ ᱫᱚ ᱥᱚᱝᱜᱚᱴᱷᱚᱱ ᱨᱮᱭᱟᱜ ᱡᱷᱟᱱᱰᱟ ᱠᱚ ᱜᱚᱜ ᱮᱫ ᱠᱟᱱᱟ᱾ ᱢᱮᱱᱠᱷᱟᱱ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱞᱟᱹᱜᱤᱫ ᱛᱮ ᱧᱮᱞᱮᱫ ᱠᱟᱱᱟ ᱵᱚᱱ ᱵᱟᱹᱭ ᱵᱟᱹᱭ ᱛᱮ ᱟᱵᱚᱣᱟᱜ ᱚᱫᱷᱤᱠᱟᱨ ᱫᱚᱠᱚ ᱪᱟᱵᱟ ᱤᱫᱤᱭᱮᱫᱟ᱾ ᱦᱚᱞᱟ ᱢᱟᱦᱫᱮᱨ ᱜᱮ ᱢᱤᱫᱴᱮᱱ ᱯᱷᱚᱨᱚᱢ ᱤᱧ ᱧᱮᱞ ᱠᱮᱫᱟ, ᱚᱱᱟᱨᱮ ᱛᱟᱦᱮᱸ ᱠᱟᱱᱟ ᱡᱩᱢᱤ ᱡᱟᱭᱜᱟ ᱨᱮᱭᱟᱜ, ᱚᱱᱟ ᱨᱮᱭᱟᱜ ᱵᱷᱮᱨᱤᱯᱷᱤᱠᱮᱥᱚᱱ ᱫᱚ ᱚᱠᱚᱭ ᱮᱢ ᱮᱫᱟ? ᱢᱩᱠᱷᱤᱭᱟᱹ, ᱢᱩᱠᱷᱤᱭᱟᱹ ᱥᱮ ᱣᱟᱨᱰ ᱢᱮᱢᱵᱟᱨ᱾ ᱢᱮᱱᱠᱷᱟᱱ ᱚᱸᱰᱮ ᱜᱨᱟᱢ ᱯᱨᱚᱫᱷᱟᱱ ᱫᱚ, ᱢᱟᱹᱡᱷᱤ ᱵᱟᱵᱟ ᱫᱚ ᱩᱱᱤᱭᱟᱜ ᱧᱩᱛᱩᱢ ᱫᱚ ᱵᱟᱹᱱᱩᱜᱼᱟ᱾ ᱟᱛᱳ ᱨᱮᱭᱟᱜ ᱡᱩᱢᱤ ᱡᱟᱭᱜᱟ ᱵᱷᱮᱨᱤᱯᱷᱟᱭ ᱞᱟᱹᱜᱤᱫ ᱛᱮ ᱢᱩᱠᱷᱤᱭᱟᱹ ᱠᱚ ᱮᱢ ᱠᱟᱣᱫᱮᱭᱟ, ᱡᱮ ᱢᱩᱠᱷᱤᱭᱟᱹ ᱵᱚᱞᱮ ᱚᱱᱟ ᱡᱩᱢᱤ ᱡᱟᱭᱜᱟ ᱨᱮᱫᱚ ᱵᱷᱮᱨᱤᱯᱷᱟᱭ ᱫᱟ᱾ ᱟᱫᱚ ᱟᱹᱰᱤ ᱢᱟᱨᱟᱝ ଷᱰᱭᱚᱱᱛᱨᱚ ᱪᱟᱞᱟᱜ ᱠᱟᱱᱟ᱾ ᱱᱚᱣᱟ ଷᱰᱭᱚᱱᱛᱨᱚ ᱟᱵᱚ ᱵᱩᱡᱷᱟᱹᱣ ᱡᱟᱹᱨᱩᱲ ᱠᱟᱱ ᱛᱟᱵᱚᱱᱟ᱾ ᱢᱟᱲᱟᱝ ᱨᱮᱫᱚ ᱚᱱᱟ ᱠᱚ ᱢᱮᱱᱟ, ᱢᱤᱫᱴᱮᱡ ᱢᱟᱱᱣᱟ ᱡᱩᱫᱤᱢ ᱟᱹᱥᱩᱞᱚᱜ ᱠᱟᱱ ᱠᱷᱟᱡ, ᱢᱟᱲᱟᱝ ᱨᱮᱫᱚ ᱟᱢ ᱞᱟᱹᱜᱤᱫ, ᱤᱱᱟᱹ ᱠᱟᱛᱮ ᱜᱷᱟᱨᱚᱸᱡᱽ ᱞᱟᱹᱜᱤᱫ, ᱟᱨ ᱵᱟᱫ ᱵᱟᱹᱠᱤ ᱥᱚᱢᱚᱭ ᱫᱚ ᱥᱚᱢᱟᱡᱽ ᱞᱟᱹᱜᱤᱫ ᱥᱚᱢᱚᱭ ᱮᱢᱚᱜ ᱦᱩᱭᱩᱜᱼᱟ, ᱟᱨ ᱥᱚᱢᱟᱡᱽ ᱞᱟᱹᱜᱤᱫ ᱦᱚᱸ ᱟᱹᱥᱩᱞᱚᱜ ᱦᱩᱭᱩᱜᱼᱟ ᱟᱨ ᱡᱤᱣᱮᱫᱚᱜ ᱦᱩᱭᱩᱜᱼᱟ᱾ ᱡᱩᱫᱤ ᱛᱤᱦᱤᱧ ᱥᱚᱢᱟᱡᱽ ᱞᱟᱹᱜᱤᱫ ᱵᱟᱵᱚᱱ ᱡᱤᱣᱮᱫᱚᱜᱼᱟ, ᱡᱩᱫᱤ ᱚᱱᱟ ᱠᱚ ᱢᱮᱱ ᱞᱮᱠᱟ, ᱡᱩᱫᱤ ᱵᱤᱨ ᱜᱮ ᱵᱟᱝ ᱛᱟᱦᱮᱱᱟ, ᱛᱚᱵᱮ ᱚᱱᱟ ᱵᱤᱨ ᱨᱮᱱ ᱨᱟᱡᱟ ᱛᱟᱹᱨᱩᱵ ᱫᱚ ᱪᱤᱠᱟᱹᱛᱮ ᱦᱩᱭᱩᱜᱼᱟ? ᱛᱮᱦᱮᱧ ᱟᱵᱚ ᱥᱟᱱᱛᱟᱲ ᱥᱚᱢᱩᱫᱟᱭ ᱜᱮ ᱵᱟᱝ ᱛᱟᱦᱮᱱ ᱛᱟᱵᱚᱱᱟ, ᱛᱚᱵᱮ ᱟᱭᱢᱟ ᱟᱹᱛ ᱠᱷᱚᱱ ᱵᱚᱱ ᱢᱮᱱ ᱟᱹᱜᱩᱭᱮᱫᱟ ᱡᱮ ᱟᱵᱚᱣᱟᱜ ᱨᱟᱡᱽ, ᱟᱵᱚᱣᱟᱜ ᱫᱤᱥᱚᱢ, ᱟᱵᱚᱣᱟᱜ ᱨᱟᱡᱽ᱾ ᱱᱚᱣᱟ ᱫᱚ ᱠᱷᱟᱹᱞᱤ ᱢᱚᱪᱟ ᱨᱮᱜᱮ ᱢᱮᱱᱟᱜᱼᱟ᱾ ᱛᱮᱦᱮᱧ ᱵᱚᱱ ᱧᱮᱞ ᱞᱮᱠᱷᱟᱱ ᱟᱵᱚᱣᱟᱜ ᱚᱠᱟᱴᱟᱜ ᱥᱤᱥᱴᱮᱢ ᱠᱟᱱᱟ, ᱥᱤᱥᱴᱮᱢ ᱨᱮ ᱡᱚᱛᱚ ᱠᱚ ᱠᱟᱵᱡᱟᱣ ᱟᱠᱟᱫ ᱮᱴᱟᱜ ᱡᱟᱹᱛ᱾ ᱛᱮᱦᱮᱧ ᱫᱷᱚᱨᱚᱢ ᱟᱨ ᱡᱟᱹᱛ ᱨᱮᱭᱟᱜ ᱠᱟᱛᱷᱟ ᱦᱚᱛᱮ ᱛᱮ ᱱᱚᱣᱟ ᱠᱚᱱᱴᱨᱳᱵᱷᱟᱨᱥᱤ ᱠᱟᱛᱷᱟ ᱫᱚ ᱵᱟᱹᱧ ᱨᱚᱲ ᱦᱚᱪᱚᱭᱮᱫᱟ, ᱢᱮᱱᱠᱷᱟᱱ ᱢᱤᱫᱴᱮᱱ ᱥᱟᱪᱟᱭ ᱱᱤᱭᱟᱹ ᱠᱟᱱᱟ ᱡᱮ ᱟᱵᱚᱣᱟᱜ ᱥᱤᱥᱴᱮᱢ ᱨᱮᱠᱚ ᱠᱟᱵᱡᱟᱣ ᱟᱠᱟᱫᱟ ᱮᱴᱟᱜ ᱡᱟᱹᱛ᱾ ᱛᱮᱦᱮᱧ ᱨᱟᱡᱽ ᱥᱚᱨᱠᱟᱨ ᱨᱮᱱ, ᱠᱮᱱᱫᱨᱚ ᱥᱚᱨᱠᱟᱨ ᱨᱮᱱ ᱯᱨᱚᱥᱟᱥᱚᱱ ᱠᱟᱱᱟ ᱠᱚ᱾ ᱛᱮᱦᱮᱧ ᱵᱚᱱ ᱧᱮᱞ ᱮᱫᱟ ᱱᱚᱣᱟ ᱯᱟᱦᱟᱲᱯᱩᱨ ᱟᱛᱳ ᱨᱮ ᱩᱱᱟᱹᱜ ᱵᱚᱱ ᱵᱤᱨᱳᱫᱷ ᱠᱮᱫᱟ, ᱪᱟᱞᱟᱣ ᱠᱟᱛᱮ ᱵᱚᱱ ᱢᱟᱱᱟ ᱠᱮᱫ ᱠᱚᱣᱟ, ᱮᱱ ᱠᱟᱛᱮ ᱨᱮᱦᱚᱸ ᱩᱱᱠᱩ ᱯᱨᱚᱥᱟᱥᱚᱱ ᱠᱮ ᱥᱟᱛᱷ ᱚᱱᱟ ᱡᱟᱭᱜᱟ ᱨᱮᱠᱚ ᱪᱟᱞᱟᱜ ᱠᱟᱱᱟ᱾ ᱛᱮᱦᱮᱧ ᱱᱚᱰᱮ ᱵᱚᱱ ᱱᱮᱣᱛᱟ ᱞᱮᱫ ᱠᱚᱣᱟ, ᱪᱮᱫᱟᱜ ᱵᱟᱠᱚ ᱥᱮᱴᱮᱨ ᱞᱮᱱᱟ ᱱᱚᱰᱮ? ᱜᱟᱞᱢᱟᱨᱟᱣ ᱞᱟᱹᱜᱤᱫ ᱪᱮᱫᱟᱜ ᱵᱟᱠᱚ ᱥᱮᱴᱮᱨᱚᱜ ᱠᱟᱱᱟ? ᱚᱠᱟᱴᱟᱜ ᱱᱤᱭᱚᱢᱛᱟ, ᱚᱱᱩᱥᱟᱥᱚᱱ ᱟᱨ ᱥᱚᱝᱵᱤᱫᱷᱟᱱᱤᱠ ᱨᱩᱯ ᱛᱮ ᱟᱵᱚ ᱩᱱᱠᱩ ᱥᱚᱸᱜᱮ ᱜᱟᱞᱢᱟᱨᱟᱣ ᱵᱚᱱ ᱢᱮᱱ ᱦᱚᱪᱚᱭᱮᱫ ᱠᱟᱱ ᱛᱟᱦᱮᱱᱟ, ᱚᱱᱟ ᱜᱟᱞᱢᱟᱨᱟᱣ ᱞᱟᱹᱜᱤᱫ ᱪᱮᱫᱟᱜ ᱵᱟᱠᱚ ᱥᱮᱴᱮᱨᱚᱜ ᱠᱟᱱᱟ? ᱱᱚᱣᱟ ᱨᱮᱭᱟᱜ ᱦᱚᱸ ᱠᱟᱨᱚᱱ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ᱾ ᱢᱮᱱᱠᱷᱟᱱ ᱟᱢᱮᱢ ᱪᱟᱞᱟᱣ ᱞᱮᱱᱠᱷᱟᱱ ᱟᱢ ᱫᱚ ᱪᱮᱫ ᱪᱤᱠᱟᱹ ᱢᱮᱭᱟ? ᱟᱢ ᱩᱯᱚᱨ FIR ᱮ ᱫᱚᱨᱡᱟ᱾ ᱟᱢ ᱚᱸᱰᱮᱢ ᱨᱚᱲ ᱪᱟᱦᱮ ᱫᱚ ᱵᱟᱢ ᱨᱚᱲ, ᱚᱲᱟᱜ ᱨᱮᱢ ᱫᱩᱲᱩᱵ ᱠᱟᱱ ᱜᱤᱛᱤᱡ ᱜᱮ ᱟᱢ ᱪᱮᱛᱟᱱ ᱨᱮ FIR ᱚᱞᱟ, ᱵᱟᱨᱭᱟ ᱯᱮᱭᱟ ᱜᱟᱱ ᱯᱩᱞᱤᱥ ᱠᱚ ᱦᱤᱡᱩᱜᱼᱟ, ᱥᱟᱵ ᱤᱫᱤ ᱠᱮᱫ ᱢᱮᱭᱟ, ᱟᱢ ᱫᱚ ᱟᱫᱮᱨ ᱠᱮᱫ ᱢᱮᱭᱟ᱾ ᱟᱨ ᱡᱟᱦᱟᱸᱭ ᱟᱫᱮᱨ ᱠᱮᱫ ᱢᱮ, ᱛᱟᱭᱚᱢ ᱛᱮ ᱯᱨᱚᱥᱤᱡᱟᱨ ᱯᱷᱚᱞᱳ ᱦᱩᱭᱩᱜ ᱛᱟᱢᱟ, ᱡᱟᱢᱟᱱᱚᱛ ᱦᱚᱪᱚᱭ ᱢᱮ, ᱚᱱᱟ ᱞᱟᱹᱜᱤᱫ ᱞᱟᱢᱵᱟ ᱯᱨᱚᱥᱮᱥ ᱨᱮ ᱪᱟᱞᱟᱜ ᱢᱮ᱾ ᱛᱮᱦᱮᱧ ᱚᱱᱮ ᱚᱱᱠᱟ ᱟᱫᱷᱟᱨ ᱛᱮ ᱟᱵᱚ ᱫᱚ ᱠᱷᱟᱱᱰᱟᱱ ᱠᱟᱛᱮ ᱠᱚ ᱫᱚᱦᱚ ᱟᱠᱟᱫ ᱵᱚᱱᱟ᱾ ᱟᱨ ᱠᱷᱟᱱᱰᱟᱱ ᱠᱟᱛᱮ ᱫᱚᱦᱚ ᱠᱟᱛᱮ ᱨᱮ ᱫᱟᱲᱮ ᱠᱚ ᱜᱷᱟᱴᱟᱣᱮᱫ ᱵᱚᱱᱟ᱾ ᱢᱮᱱ ᱟᱠᱟᱫ ᱠᱚ ᱡᱮ ᱟᱹᱫᱤᱵᱟᱹᱥᱤ ᱠᱚ ᱟᱜᱟᱨ ᱵᱚᱱ ᱪᱟᱵᱟ ᱠᱚᱣᱟ, ᱛᱚ ᱯᱟᱹᱦᱤᱞ ᱩᱱᱠᱩᱣᱟᱜ ᱮᱠᱛᱟ ᱨᱟᱹᱯᱩᱫ ᱦᱩᱭᱩᱜᱼᱟ᱾ ᱩᱱᱠᱩᱣᱟᱜ ᱮᱠᱛᱟ ᱨᱟᱹᱯᱩᱫ ᱞᱮᱱᱠᱷᱟᱡ ᱜᱮ ᱟᱹᱫᱤᱵᱟᱹᱥᱤ ᱠᱚ ᱪᱟᱵᱟᱭᱟ᱾ ᱛᱮᱦᱮᱧ ᱱᱚᱰᱮ ᱛᱤᱱᱟᱹᱜ ᱵᱚᱱ ᱡᱟᱨᱣᱟ ᱟᱠᱟᱱ ᱵᱚᱭᱦᱟ ᱢᱤᱥᱨᱟ, ᱜᱚ ᱵᱟᱵᱟ ᱟᱨ ᱥᱚᱢᱟᱡᱽ ᱥᱩᱥᱟᱹᱨᱤᱭᱟᱹ ᱵᱩᱫᱽᱫᱷᱤᱡᱤᱵᱤ ᱠᱚᱴᱷᱮᱱ ᱱᱚᱣᱟ ᱜᱮ ᱟᱥ ᱵᱷᱚᱨᱥᱟ ᱛᱟᱦᱮᱱᱟ ᱡᱮ ᱤᱧ ᱫᱚᱧ ᱢᱮᱱᱟ ᱡᱮ ᱯᱟᱹᱦᱤᱞ ᱫᱚᱧ ᱢᱟᱱᱣᱟ ᱠᱟᱱᱟ, ᱤᱥᱠᱮ ᱵᱟᱫ ᱟᱹᱫᱤᱵᱟᱹᱥᱤ ᱠᱟᱹᱱᱟᱹᱧ, ᱤᱥᱠᱮ ᱵᱟᱫ ᱫᱷᱚᱨᱚᱢ ᱟᱨ ᱤᱧᱟᱹᱜ ᱠᱟᱹᱢᱤ ᱠᱟᱹᱥᱱᱤ ᱫᱚ ᱢᱮᱱᱟᱜᱼᱟ᱾ ᱟᱵᱚ ᱫᱚ ᱡᱚᱛᱚ ᱦᱚᱲ ᱵᱚᱱ ᱵᱟᱲᱟᱭ ᱜᱮᱭᱟ, ᱱᱚᱣᱟ ᱫᱚ ᱵᱳᱣᱟᱨᱤᱡᱳᱨ ᱫᱚ ᱥᱤᱰᱩᱞ ᱮᱨᱤᱭᱟ ᱠᱟᱱᱟ᱾ ᱟᱨ ᱥᱤᱰᱩᱞ ᱮᱨᱤᱭᱟ, ᱚᱱᱟ ᱦᱚᱸ ᱯᱟᱥᱮᱡ ᱫᱟᱢᱤ ᱮᱞᱟᱠᱟ ᱠᱟᱱᱟ᱾ ᱟᱫᱚ ᱱᱚᱣᱟ ᱫᱟᱢᱤ ᱮᱞᱟᱠᱟ ᱨᱮᱫᱚ ᱜᱨᱟᱢ ᱯᱨᱚᱫᱷᱟᱱ ᱥᱮ ᱢᱟᱹᱡᱷᱤ ᱦᱟᱲᱟᱢ ᱠᱚ ᱢᱮᱱᱟᱜ ᱵᱚᱱᱟ᱾ ᱟᱨ ᱢᱟᱹᱡᱷᱤ ᱦᱟᱲᱟᱢ ᱵᱮᱜᱚᱨ ᱛᱮ ᱢᱤᱫᱴᱮᱡ ᱡᱤᱱᱤᱥ ᱵᱟᱠᱚ ᱪᱤᱠᱟ ᱫᱟᱲᱮᱭᱟᱜᱼᱟ᱾ ᱚᱠᱟ ᱫᱚ ᱵᱚᱱ ᱨᱟᱴᱟᱣ ᱟᱠᱟᱫ, ᱵᱟᱝ ᱫᱚ ᱞᱳᱠ ᱥᱚᱵᱷᱟ, ᱵᱟᱝ ᱫᱚ ᱵᱤᱫᱷᱟᱱ ᱥᱚᱵᱷᱟ, ᱥᱚᱵᱥᱮ ᱵᱟᱲᱟ ᱜᱨᱟᱢ ᱥᱚᱵᱷᱟ, ᱱᱚᱣᱟ ᱫᱚᱵᱚᱱ ᱨᱟᱴᱟᱣ ᱟᱠᱟᱫ ᱜᱮᱭᱟ᱾ ᱟᱫᱚ ᱨᱟᱴᱟᱣ ᱟᱠᱟᱫ ᱨᱮᱦᱚᱸ ᱢᱟᱹᱡᱷᱤ ᱫᱚ ᱱᱚᱰᱮ ᱨᱤᱡ ᱚᱠᱟᱭᱮᱱᱟ? ᱟᱨ ᱪᱤᱠᱟᱛᱮ ᱵᱟᱠᱚ ᱟᱸᱡᱚᱢᱮᱫ ᱠᱟᱱᱟ? ᱟᱨ ᱪᱮᱫ ᱞᱮᱠᱟᱛᱮ? ᱟᱫᱚ ᱧᱮᱞ ᱯᱮ, ᱱᱚᱣᱟ ᱫᱚ ᱟᱹᱰᱤ ᱟᱹᱰᱤ ᱠᱟᱛᱷᱟ ᱦᱩᱭ ᱫᱟᱲᱮᱭᱟᱜᱼᱟ᱾ ᱟᱨ ᱤᱧ ᱥᱩᱵᱷᱚᱵᱤᱫᱟ, ᱭᱟ ᱛᱚ ᱵᱟᱨ ᱵᱤᱵᱷᱟᱜᱽ ᱨᱮᱯᱮ ᱦᱩᱭ ᱟᱠᱟᱱᱟ᱾ ᱟᱫᱷᱟ ᱦᱚᱲ ᱫᱚ ᱧᱮᱞᱮᱫ ᱠᱚᱣᱟᱹᱧ ᱯᱟᱹᱪᱩᱣᱟᱲᱟ ᱠᱚᱨᱮ, ᱚᱱᱟ ᱠᱚᱨᱮ ᱦᱚᱸ ᱠᱚᱭᱞᱟ ᱠᱷᱟᱫᱟᱱ ᱠᱷᱩᱞᱟᱹᱣ ᱠᱟᱱᱟ, ᱞᱟᱞ ᱢᱟᱹᱴᱤᱭᱟᱹ ᱨᱮᱦᱚᱸ ᱚᱱᱠᱟᱱᱟᱜ ᱠᱚᱭᱞᱟ ᱠᱷᱟᱫᱟᱱ ᱠᱷᱩᱞᱟᱹᱣ ᱠᱟᱱᱟ᱾ ᱛᱮᱦᱮᱧ ᱦᱚᱸ ᱚᱠᱟ ᱫᱚ ᱱᱚᱛᱮ ᱨᱮ ᱵᱷᱮᱨᱰᱟ ᱟᱛᱳ ᱛᱟᱞᱡᱷᱟᱹᱨᱤ ᱢᱮᱱᱟᱜᱼᱟ, ᱚᱸᱰᱮ ᱦᱚᱸᱧ ᱥᱮᱱ ᱞᱮᱱᱟ ᱟᱨ ᱚᱸᱰᱮ ᱦᱚᱸᱧ ᱵᱚᱦᱚᱥ ᱵᱟᱲᱟ ᱠᱮᱫᱟ, ᱦᱩᱠᱟᱹ ᱠᱤᱫᱟᱹᱧ, ᱯᱟᱥᱠᱟ ᱵᱟᱲᱟ ᱠᱤᱫᱟᱹᱧ᱾ ᱢᱮᱱᱠᱷᱟᱱ ᱛᱮᱦᱮᱧ ᱦᱟᱹᱵᱤᱡ ᱵᱟᱰᱟᱭ ᱠᱟᱹᱱᱟᱹᱧ ᱵᱟᱝᱢᱟ ᱠᱟᱛᱷᱟ ᱚᱱᱠᱟ ᱛᱮᱦᱚᱸ ᱜᱚᱴᱟ ᱴᱚᱞᱟ ᱫᱟᱢ ᱱᱟᱥᱮ ᱠᱟᱱᱟ, ᱱᱚᱝᱠᱟᱱᱟᱜ ᱠᱟᱛᱷᱟᱧ ᱵᱟᱰᱟᱭ ᱠᱮᱫᱟ᱾ ᱟᱨ ᱛᱮᱦᱮᱧ ᱱᱚᱰᱮᱧ ᱦᱮᱡ ᱟᱠᱟᱱᱟ, ᱱᱚᱰᱮ ᱦᱚᱸ ᱪᱮᱫ ᱪᱤᱠᱟᱹᱜᱼᱟ ᱵᱟᱝ ᱪᱤᱠᱟᱹᱜᱼᱟ, ᱚᱠᱚᱭ ᱚᱱᱟ ᱧᱮᱞ ᱠᱟᱫᱟ? ᱟᱫᱚ ᱛᱮᱦᱮᱧ ᱱᱚᱣᱟ ᱠᱚ ᱠᱟᱛᱷᱟ ᱪᱮᱫᱟᱜ ᱦᱩᱭᱩᱜ ᱠᱟᱱᱟ ᱦᱳ? ᱟᱵᱚ ᱦᱚᱲ ᱦᱚᱯᱚᱱᱟᱜ ᱠᱚᱢᱡᱩᱨᱤ᱾ ᱩᱱᱠᱩ ᱠᱳᱢᱯᱟᱱᱤ ᱫᱚᱠᱚ ᱦᱤᱡᱩᱜ ᱠᱟᱱᱟ, ᱯᱷᱩᱴ ᱰᱟᱞᱚ, ᱠᱷᱟᱫᱟᱱ ᱠᱷᱩᱞᱚ, ᱱᱚᱣᱟ ᱢᱮᱱᱟᱜ ᱛᱟᱠᱚᱣᱟ ᱩᱱᱠᱩᱣᱟᱜ ᱥᱤᱫᱽᱫᱷᱟᱱᱛ᱾ ᱱᱚᱣᱟ ᱠᱷᱚᱱ ᱵᱟᱧᱪᱟᱣ ᱦᱩᱭᱩᱜ ᱛᱟᱵᱚᱱᱟ᱾ ᱟᱨ ᱛᱤᱱ ᱦᱟᱹᱵᱤᱡ ᱚᱱᱟ ᱥᱤᱫᱽᱫᱷᱟᱱᱛ ᱩᱱᱠᱩᱣᱟᱜ ᱵᱟᱵᱚᱱ ᱴᱷᱚᱠᱨᱟᱣ ᱛᱟᱠᱚᱣᱟ, ᱩᱱ ᱦᱟᱹᱵᱤᱡ ᱫᱚ ᱟᱵᱚ ᱵᱟᱵᱚᱱ ᱵᱟᱧᱪᱟᱣ ᱫᱟᱲᱮᱭᱟᱜᱼᱟ᱾ ᱩᱱᱠᱩ ᱫᱚ ᱱᱚᱣᱟ ᱥᱤᱫᱽᱫᱷᱟᱱᱛ ᱢᱮᱱᱟᱜ ᱛᱟᱠᱚᱣᱟ, ᱵᱟᱲᱟᱭ ᱠᱮᱫ ᱢᱮᱭᱟ ᱚᱠᱟᱨᱮ, ᱱᱚᱣᱟ ᱟᱛᱳ ᱨᱮᱫᱚ ᱱᱩᱭ ᱢᱩᱠᱷ ᱦᱚᱲ ᱠᱟᱱᱟᱭ, ᱯᱷᱟᱞᱱᱟ ᱦᱚᱲ ᱠᱟᱱᱟᱭ ᱢᱩᱠᱷ ᱦᱚᱲ, ᱯᱷᱟᱞᱱᱟ ᱦᱚᱲᱟᱜ ᱠᱟᱛᱷᱟ ᱪᱟᱞᱟᱜᱼᱟ᱾ ᱟᱫᱚ ᱩᱱᱤ ᱴᱷᱮᱱ ᱯᱟᱹᱦᱤᱞ ᱞᱮ ᱪᱟᱞᱟᱜᱼᱟ ᱟᱨ ᱩᱱᱤ ᱫᱚᱭ ᱢᱮᱛᱟᱢᱟ ᱟᱨ ᱪᱮᱫ ᱠᱚᱪᱚᱝ ᱞᱟᱞᱪᱤ ᱮᱢᱟᱢᱟ, ᱟᱭᱢᱟ ᱠᱟᱛᱷᱟᱭ ᱮᱢ ᱫᱟᱲᱮᱭᱟᱢᱟ, ᱴᱟᱠᱟᱭ ᱮᱢᱟᱢᱟ, ᱴᱟᱠᱟᱭ ᱞᱟᱹᱭᱟᱢᱟ, ᱦᱩᱱᱟᱹᱝ ᱴᱟᱠᱟᱧ ᱮᱢᱟᱢᱟ᱾ ᱟᱫᱚ ᱟᱵᱚ ᱫᱚ ᱞᱟᱞᱪᱤ ᱦᱚᱲ ᱛᱩᱨᱟᱹᱛ ᱜᱮ ᱯᱚᱭᱥᱟ ᱦᱟᱛᱟᱣ ᱞᱟᱹᱜᱤᱫ ᱵᱚ ᱜᱚᱴᱟᱭᱟ᱾ ᱟᱨ ᱛᱮᱦᱮᱧ ᱦᱚᱸ ᱱᱚᱜᱼᱚ ᱱᱚᱝᱠᱟ ᱛᱮᱜᱮ ᱟᱵᱚᱣᱟᱜ ᱜᱨᱟᱢ ᱥᱚᱵᱷᱟ ᱫᱚ ᱠᱟᱹᱢᱤ ᱵᱟᱠᱚ ᱪᱟᱞᱟᱣ ᱦᱚᱪᱚ ᱛᱟᱵᱚᱱ ᱠᱟᱱᱟ᱾ ᱡᱟᱱᱛᱟ ᱞᱟᱹᱜᱤᱫ ᱥᱟᱨᱟ ᱵᱷᱳᱴ ᱨᱮ ᱪᱮᱫ ᱠᱚ ᱢᱮᱛᱟᱜᱼᱟ, ᱛᱟᱠᱚᱛ ᱫᱚ, ᱩᱱ ᱡᱚᱠᱷᱟᱡ ᱟᱵᱚ ᱫᱚ ᱛᱟᱠᱚᱛ ᱵᱚᱱ ᱟᱫ ᱮᱫᱟ᱾ ᱚᱠᱟ ᱛᱟᱠᱚᱛ? ᱟᱫᱷᱟ ᱛᱟᱠᱚᱛ ᱫᱚ ᱢᱟᱹᱡᱷᱤ ᱦᱟᱲᱟᱢ ᱴᱷᱮᱱ ᱛᱟᱦᱮᱱ ᱠᱟᱱᱟ, ᱟᱫᱷᱟ ᱛᱟᱠᱚᱛ ᱫᱚ ᱯᱚᱧᱪᱟᱭᱮᱛ ᱥᱚᱢᱤᱛᱤ ᱴᱷᱮᱱ ᱪᱟᱞᱟᱣ ᱮᱱᱟ, ᱟᱫᱷᱟ ᱛᱟᱠᱚᱛ ᱫᱚ ᱢᱩᱠᱷᱤᱭᱟᱹ ᱴᱷᱮᱱ ᱪᱟᱞᱟᱣ ᱮᱱᱟ, ᱟᱫᱷᱟ ᱛᱟᱠᱚᱛ ᱫᱚ MLA ᱴᱷᱮᱱ ᱪᱟᱞᱟᱣ ᱮᱱᱟ, ᱟᱫᱷᱟ ᱛᱟᱠᱚᱛ ᱫᱚ MP ᱴᱷᱮᱱ ᱪᱟᱞᱟᱣ ᱮᱱᱟ᱾ ᱟᱨ ᱩᱱᱠᱩ ᱢᱩᱠᱷᱭᱚᱢᱚᱱᱛᱨᱤ, ᱢᱚᱱᱛᱨᱤ ᱠᱚ ᱴᱷᱮᱱ ᱛᱟᱠᱚᱛ ᱛᱟᱦᱮᱸᱭᱮᱱᱟ᱾ ᱟᱫᱚ ᱛᱮᱦᱮᱧ ᱦᱚᱸ ᱟᱢᱮᱢ ᱢᱮᱱᱟ ᱱᱚᱝᱠᱟᱭᱟᱹᱧ ᱦᱟᱱᱠᱟᱭᱟᱹᱧ, ᱛᱚᱵᱮ ᱟᱢᱟᱜ ᱥᱟᱨᱟ ᱛᱟᱠᱚᱛ ᱩᱱᱠᱩᱢ ᱮᱢ ᱠᱟᱜ ᱠᱚᱣᱟ᱾ ᱛᱮᱦᱮᱧ ᱦᱚᱸ ᱱᱚᱰᱮ ᱱᱤᱡ ᱢᱟᱹᱡᱷᱤ ᱦᱟᱲᱟᱢ ᱢᱮᱱᱟᱭᱟ, ᱱᱚᱰᱮ ᱱᱤᱡ MLA ᱢᱮᱱᱟᱭᱟ, ᱱᱚᱰᱮ ᱱᱤᱡ MP ᱢᱮᱱᱟᱭᱟ, ᱟᱨ ᱟᱵᱚ ᱡᱷᱟᱲᱠᱷᱚᱸᱰ ᱨᱮ ᱢᱩᱠᱷᱭᱚᱢᱚᱱᱛᱨᱤ ᱠᱚ ᱢᱮᱱᱟᱜ ᱠᱚᱣᱟ, ᱫᱮᱥ ᱨᱮ ᱯᱨᱚᱫᱷᱟᱱ ᱢᱚᱱᱛᱨᱤ ᱢᱮᱱᱟᱜ ᱠᱚᱣᱟ, ᱟᱨ ᱨᱟᱥᱴᱨᱚᱯᱚᱛᱤ ᱢᱮᱱᱟᱭᱟ᱾ ᱢᱮᱱᱠᱷᱟᱱ ᱧᱮᱞ ᱠᱚᱣᱟ ᱵᱚᱱ, ᱱᱚᱰᱮ ᱢᱟᱹᱡᱷᱤ ᱦᱟᱲᱟᱢ ᱦᱚᱸ ᱦᱚᱲ ᱜᱮ, ᱟᱨ ᱢᱩᱠᱷᱤᱭᱟᱹ ᱦᱚᱸ ᱦᱚᱲ ᱠᱚ ᱛᱟᱦᱮᱱ ᱠᱟᱱᱟ, ᱡᱮᱞᱟ ᱯᱚᱨᱤᱥᱚᱫ ᱦᱚᱸ ᱦᱚᱲ ᱠᱚ ᱛᱟᱦᱮᱱ ᱠᱟᱱᱟ, ᱟᱨ MLA ᱦᱚᱸ ᱦᱚᱲ ᱜᱮ, ᱟᱨ MP ᱦᱚᱸ ᱦᱚᱲ ᱜᱮ, ᱢᱩᱠᱷᱭᱚᱢᱚᱱᱛᱨᱤ ᱦᱚᱸ ᱦᱚᱲ ᱠᱟᱱ ᱛᱟᱵᱚᱱᱟ, ᱟᱨ ᱨᱟᱥᱴᱨᱚᱯᱚᱛᱤ ᱦᱚᱸ ᱦᱚᱲ ᱠᱟᱱ ᱛᱟᱵᱚᱱᱟ᱾ ᱯᱷᱤᱨ ᱛᱮᱦᱮᱧ ᱦᱚᱸ ᱱᱩᱱᱟᱹᱜ ᱛᱟᱠᱞᱤᱯ ᱪᱮᱫᱟᱜ ᱵᱚᱱ ᱧᱮᱞᱮᱫ ᱠᱟᱱᱟ? ᱦᱩᱫᱤᱥ ᱨᱮᱭᱟᱜ ᱠᱟᱛᱷᱟ ᱠᱟᱱ ᱛᱟᱵᱚᱱᱟ᱾ ᱡᱚᱛᱚ ᱢᱟᱠᱚ ᱦᱚᱲ ᱠᱟᱱ ᱛᱟᱵᱚᱱ᱾ ᱟᱫᱚ ᱱᱚᱜᱼᱚ ᱱᱚᱝᱠᱟ ᱞᱟᱦᱟᱛᱤᱧ ᱢᱮᱱ ᱠᱮᱫ, ᱟᱛᱳ ᱨᱮᱜᱮ, ᱟᱛᱳ ᱨᱮᱱ ᱦᱚᱲ ᱜᱮ ᱟᱵᱚ ᱫᱚ ᱥᱮᱸᱜᱮᱞ ᱜᱟᱰᱟ ᱨᱮᱠᱚ ᱴᱷᱮᱞᱟᱣ ᱠᱚ ᱤᱫᱤᱭᱮᱫ ᱵᱚᱱᱟ᱾ ᱱᱚᱰᱮᱧ ᱞᱟᱹᱭᱟᱫ ᱵᱚᱱᱟ, ᱞᱳᱠ ᱥᱚᱵᱷᱟ ᱱᱟ ᱵᱤᱫᱷᱟᱱ ᱥᱚᱵᱷᱟ ᱥᱚᱵᱥᱮ ᱵᱟᱲᱟ ᱜᱨᱟᱢ ᱥᱚᱵᱷᱟ᱾ ᱟᱫᱚ ᱥᱚᱵᱥᱮ ᱵᱟᱲᱟ ᱜᱨᱟᱢ ᱥᱚᱵᱷᱟ ᱠᱟᱱ ᱠᱷᱟᱡ, ᱜᱨᱟᱢ ᱥᱚᱵᱷᱟ ᱫᱚ ᱚᱠᱟ ᱥᱮᱫ ᱪᱟᱞᱟᱣᱱᱟ ᱟᱨ ᱚᱠᱟ ᱦᱟᱞᱚᱛ ᱨᱮ ᱢᱮᱱᱟᱜᱼᱟ, ᱪᱮᱫ ᱥᱛᱷᱤᱛᱤ ᱨᱮ ᱢᱮᱱᱟᱜᱼᱟ, ᱯᱟᱹᱦᱤᱞ ᱫᱚ ᱱᱚᱣᱟ ᱧᱮᱞ ᱦᱩᱭᱩᱜᱼᱟ᱾ ᱟᱨ ᱱᱚᱣᱟ ᱠᱚ ᱚᱠᱚᱭ ᱠᱚ ᱠᱚᱢᱡᱳᱨᱮᱫ ᱠᱟᱱ, ᱱᱩᱠᱩ ᱦᱚᱲ ᱯᱟᱹᱦᱤᱞ ᱫᱚ ᱟᱵᱚ ᱧᱮᱞ ᱩᱨᱩᱢ ᱠᱚ ᱦᱩᱭᱩᱜᱼᱟ ᱡᱮ ᱠᱤ ᱟᱵᱚᱣᱟᱜ ᱜᱨᱟᱢ ᱥᱚᱵᱷᱟ ᱚᱠᱚᱭ ᱠᱚᱢᱡᱳᱨ ᱫᱟ᱾ ᱟᱵᱚ ᱵᱚ ᱵᱟᱲᱟᱭ ᱜᱮᱭᱟ, ᱱᱚᱰᱮᱱᱤᱡ ᱥᱟᱝᱥᱚᱫ ᱫᱚ ᱵᱤᱡᱚᱭ ᱦᱟᱸᱥᱫᱟᱜ ᱠᱟᱱᱟ, ᱟᱨ ᱵᱤᱡᱚᱭ ᱦᱟᱸᱥᱫᱟᱜ ᱫᱚ 19 ᱛᱟᱹᱨᱤᱠᱷ 19 ᱮᱯᱨᱤᱞ ᱟᱵᱚᱣᱟᱜ ᱥᱟᱹᱣᱟᱹᱭᱟ ᱨᱮ ᱚᱠᱟ ᱫᱚ ᱦᱩᱞ ᱫᱤᱵᱚᱥ ᱠᱚ ᱢᱟᱱᱟᱣᱮᱫ ᱠᱟᱱ, ᱚᱸᱰᱮ ᱦᱮᱡ ᱞᱮᱱᱟ ᱟᱨ ᱟᱭᱟᱜ ᱢᱚᱪᱟ ᱛᱮᱦᱚᱸ ᱢᱚᱧᱪ ᱨᱮ ᱨᱚᱲ ᱞᱮᱫᱟ ᱡᱮ ᱠᱤ ᱱᱚᱰᱮᱱᱟᱜ ᱡᱟᱢᱤᱱ ᱭᱟ ᱱᱚᱰᱮᱱᱟᱜ ᱡᱟᱦᱟᱸ ᱞᱮᱠᱟᱱᱟᱜ ᱥᱠᱤᱢ ᱜᱮ ᱯᱟᱥᱚᱜ ᱥᱮ ᱠᱟᱹᱢᱤ ᱦᱩᱭᱩᱜ, ᱱᱚᱣᱟ ᱫᱚ ᱜᱨᱟᱢ ᱥᱟᱵᱷᱟ ᱢᱟᱫᱽᱫᱷᱚᱢ ᱛᱮᱜᱮ ᱦᱩᱭᱩᱜᱼᱟ, ᱵᱤᱱᱟᱹ ᱜᱨᱟᱢ ᱥᱟᱵᱷᱟ ᱛᱮᱫᱚ ᱵᱟᱝ ᱦᱩᱭᱩᱜᱼᱟ᱾ ᱟᱫᱚ ᱦᱟᱨ ᱡᱟᱭᱜᱟ ᱨᱮ ᱱᱚᱣᱟ ᱢᱟ ᱩᱞᱞᱮᱠᱷ ᱢᱮᱱᱟᱜ ᱟᱨ ᱟᱭᱟᱜ ᱢᱚᱪᱟ ᱛᱮᱦᱚᱸᱭ ᱨᱚᱲ ᱮᱫᱟ, ᱢᱮᱱᱠᱷᱟᱱ ᱱᱚᱣᱟ ᱨᱮᱭᱟᱜ ᱯᱟᱞᱚᱱ ᱪᱮᱫᱟᱜ ᱵᱟᱝ ᱦᱩᱭᱩᱜ ᱠᱟᱱᱟ? ᱱᱚᱣᱟ ᱜᱮ ᱵᱷᱟᱵᱽᱱᱟ ᱨᱮᱭᱟᱜ ᱠᱟᱛᱷᱟ᱾ ᱟᱫᱚ ᱚᱱᱟᱛᱮ ᱤᱧ ᱫᱚ ᱥᱟᱢᱱᱮ ᱨᱮᱜᱮ ᱟᱡ ᱤᱧ ᱠᱩᱞᱤ ᱞᱮᱫᱮᱭᱟ, ᱢᱚᱧᱪ ᱠᱷᱚᱡ ᱯᱷᱮᱰ ᱠᱟᱛᱮ ᱟᱭᱟᱜ ᱢᱚᱪᱟ ᱨᱮᱜᱮᱧ ᱠᱩᱞᱤ ᱠᱮᱫᱮᱭᱟ, ᱟᱢ ᱜᱮ ᱱᱤᱛ ᱢᱚᱧᱪ ᱨᱮᱢ ᱨᱚᱲ ᱠᱮᱫᱟ, ᱜᱨᱟᱢ ᱥᱟᱵᱷᱟ ᱵᱤᱱᱟᱹᱛᱮ ᱢᱤᱫᱴᱮᱡ ᱥᱟᱠᱟᱢ ᱦᱚᱸ ᱵᱟᱝ ᱞᱟᱲᱟᱜᱼᱟ, ᱢᱮᱱᱠᱷᱟᱱ ᱵᱟᱹᱧᱡᱤ ᱨᱮᱭᱟᱜ ᱵᱤᱨᱵᱚᱞ ᱠᱟᱱᱫᱚ ᱨᱮ 590 ᱮᱠᱚᱨ ᱡᱟᱭᱜᱟ ᱪᱤᱱᱦᱤᱛ ᱠᱟᱛᱮ ᱟᱵᱚᱨᱮᱱ ᱨᱟᱡᱽ ᱥᱚᱨᱠᱟᱨ ᱨᱮᱱ ᱢᱩᱠᱷ ᱥᱚᱪᱤᱵᱽ ᱥᱟᱦᱮᱵᱽᱜᱚᱸᱡᱽ DC ᱥᱟᱦᱮᱵᱽ ᱫᱚ ᱯᱨᱚᱥᱛᱟᱵ ᱮ ᱠᱩᱞ ᱟᱫᱮᱭᱟ, ᱱᱚᱣᱟ ᱨᱮᱭᱟᱜ ᱜᱨᱟᱢ ᱥᱚᱵᱷᱟ ᱚᱠᱟᱨᱮ ᱦᱩᱭ ᱞᱮᱱᱟ, ᱱᱚᱣᱟ ᱯᱮᱯᱟᱨ ᱩᱫᱩᱜ ᱢᱮ᱾ ᱵᱟᱹᱨᱭᱟᱹ ᱠᱷᱚᱡ ᱯᱚᱪᱷᱤᱢ ᱱᱟᱠᱷᱟ ᱠᱩᱢᱦᱟᱨᱤᱭᱟᱹᱣᱤ ᱯᱚᱧᱪᱟᱭᱮᱛ 7ᱴᱤ ᱢᱚᱣᱡᱟ, ᱚᱸᱰᱮ ᱦᱚᱸ ᱪᱤᱱᱦᱤᱛ ᱠᱟᱛᱮ ᱥᱟᱦᱮᱵᱽᱜᱚᱸᱡᱽ ᱨᱮᱱ DC ᱥᱟᱦᱮᱵᱽ, ᱨᱟᱡᱽ ᱥᱚᱨᱠᱟᱨ ᱨᱮᱱ ᱢᱩᱠᱷ ᱥᱚᱪᱤᱵᱽ ᱯᱨᱚᱥᱛᱟᱵ ᱮ ᱠᱩᱞ ᱠᱟᱣᱫᱮᱭᱟ, ᱚᱱᱟ ᱨᱮᱭᱟᱜ ᱜᱨᱟᱢ ᱥᱚᱵᱷᱟ ᱚᱠᱟᱨᱮ ᱦᱩᱭ ᱞᱮᱱᱟ, ᱱᱚᱣᱟ ᱯᱮᱯᱟᱨ ᱩᱫᱩᱜ ᱢᱮ᱾ ᱜᱚᱰᱰᱟ ᱡᱮᱞᱟ ᱨᱮᱭᱟᱜ ᱵᱳᱣᱟᱨᱤᱡᱳᱨ ᱯᱨᱚᱠᱷᱚᱸᱰ ᱯᱟᱦᱟᱲᱯᱩᱨ ᱢᱚᱣᱡᱟ ᱨᱮ ᱡᱚᱵᱚᱨᱡᱚᱥᱛᱤ ᱠᱚᱭᱞᱟ ᱞᱟᱭ ᱫᱟᱠᱚ, ᱚᱱᱟ ᱨᱮᱭᱟᱜ ᱜᱨᱟᱢ ᱥᱚᱵᱷᱟ ᱚᱠᱟᱨᱮ ᱦᱩᱭ ᱞᱮᱱᱟ, ᱱᱚᱣᱟ ᱟᱢ ᱞᱟᱹᱭ ᱢᱮ᱾ ᱢᱮᱱᱠᱷᱟᱱ ᱱᱚᱣᱟ ᱨᱮᱭᱟᱜ ᱡᱚᱵᱟᱵ ᱵᱟᱭ ᱮᱢ ᱫᱟᱲᱮᱭᱟᱫᱟ, ᱟᱨ ᱛᱤᱦᱤᱧ ᱫᱷᱟᱹᱵᱤᱡ ᱦᱚᱸ ᱵᱟᱭ ᱮᱢ ᱠᱟᱱᱟ᱾ ᱚᱱᱟᱛᱮ ᱢᱚᱧᱪ ᱨᱮ ᱫᱮᱡ ᱠᱟᱛᱮ ᱢᱟᱭᱠᱨᱳᱯᱷᱳᱱ ᱦᱚᱸ ᱵᱟᱠᱚ ᱤᱢᱟᱹᱧ ᱠᱟᱱ ᱛᱟᱦᱮᱱᱟ, ᱡᱚᱵᱚᱨᱡᱚᱥᱛᱤ ᱠᱚᱭ ᱠᱟᱛᱮ 2 ᱢᱤᱱᱤᱴ ᱥᱚᱢᱚᱭ ᱤᱧ ᱦᱟᱛᱟᱣ ᱠᱮᱫᱟ, ᱟᱨ ᱚᱸᱰᱮ ᱦᱚᱸ ᱱᱚᱣᱟ ᱠᱟᱛᱷᱟᱧ ᱨᱚᱲ ᱞᱮᱫᱟ᱾ ᱢᱮᱱᱠᱷᱟᱱ ᱛᱤᱦᱤᱧ ᱫᱷᱟᱹᱵᱤᱡ ᱱᱚᱣᱟ ᱨᱮᱭᱟᱜ ᱡᱚᱵᱟᱵ ᱜᱮ ᱵᱟᱝ ᱧᱟᱢ ᱞᱮᱱᱟ᱾ ᱟᱫᱚ ᱚᱱᱟ ᱤᱭᱟᱹᱛᱮ ᱟᱵᱚ ᱛᱤᱦᱤᱧ ᱵᱚ ᱵᱩᱡᱷᱟᱹᱣᱟ, ᱛᱤᱱ ᱫᱷᱟᱹᱵᱤᱡ ᱡᱷᱟᱹᱸᱰᱤ ᱜᱚᱜ ᱵᱟᱵᱚ ᱵᱟᱹᱜᱤᱭᱟ, ᱩᱱ ᱫᱷᱟᱹᱵᱤᱡ ᱟᱵᱚᱣᱟᱜ ᱜᱨᱟᱢ ᱥᱚᱵᱷᱟ ᱨᱮᱭᱟᱜ ᱠᱳᱭ ᱢᱟᱱ ᱥᱚᱢᱢᱟᱱ, ᱠᱳᱭ ᱤᱡᱽᱡᱚᱛ ᱵᱟᱝ ᱛᱟᱦᱮᱱᱟ᱾ ᱛᱤᱱ ᱫᱷᱟᱹᱵᱤᱡ ᱟᱵᱚᱨᱮᱱ ᱱᱮᱛᱟ ᱠᱚ ᱢᱮᱞᱟᱭ ᱫᱟᱠᱚ, ᱩᱱᱠᱩᱣᱟᱜ ᱜᱟᱹᱰᱤ ᱨᱮ ᱫᱮᱡᱚᱜ ᱵᱟᱵᱚ ᱵᱟᱹᱜᱤᱭᱟ, ᱚᱱᱟ ᱡᱚᱵᱟᱵ ᱵᱟᱵᱚ ᱮᱢᱟ ᱠᱚᱣᱟ, ᱩᱱ ᱦᱟᱹᱵᱤᱡ ᱟᱵᱚᱣᱟᱜ ᱜᱨᱟᱢ ᱥᱚᱵᱷᱟ ᱨᱮᱭᱟᱜ ᱠᱳᱭ ᱤᱡᱽᱡᱚᱛ ᱟᱨ ᱢᱟᱱ ᱥᱚᱢᱢᱟᱱ ᱵᱟᱝ ᱛᱟᱦᱮᱱᱟ᱾